Hi everyone, welcome back to my another new video. So friend, ᱛᱮᱦᱮᱧᱟᱜ ᱵᱷᱤᱰᱤᱭᱳ ᱨᱮ ᱤᱧ ᱟᱯᱮᱧ ᱞᱟᱹᱭ ᱟᱯᱮᱭᱟ, ᱤᱧ ᱟᱯᱮᱧ ᱢᱮᱛᱟ ᱯᱮᱭᱟ ᱡᱮ ᱟᱵᱚᱣᱟᱜ ᱥᱟᱱᱛᱟᱞᱤ ᱞᱮᱝᱜᱩᱭᱮᱡᱽ ᱛᱮ ᱮᱠᱴᱤᱵᱷ ᱤᱭᱩᱡᱟᱨ ᱛᱤᱱᱟᱹᱜ ᱢᱮᱱᱟᱜ ᱠᱚᱣᱟ, ᱛᱤᱱᱟᱹᱜ ᱦᱮᱱᱟᱜ ᱠᱚᱣᱟ ᱥᱮ ᱵᱟᱹᱱᱩᱜ ᱠᱚᱣᱟ, ᱚᱱᱟ ᱤᱧ ᱟᱯᱮᱧ ᱞᱟᱹᱭ ᱟᱯᱮᱭᱟ᱾ ᱟᱨ ᱞᱟᱹᱭ ᱟᱯᱮᱭᱟᱹᱧ ᱟᱵᱚᱣᱟᱜ ᱵᱷᱤᱰᱤᱭᱳ ᱠᱚ ᱪᱮᱫᱟᱜ ᱵᱟᱝ ᱨᱮᱝᱠᱚᱜ ᱠᱟᱱᱟ, ᱟᱵᱚᱣᱟᱜ ᱵᱷᱤᱰᱤᱭᱳ ᱠᱚ ᱨᱮᱝᱠᱚᱜ ᱠᱟᱱ ᱨᱮᱦᱚᱸ, ᱢᱟᱱᱮ ᱵᱷᱤᱭᱩ ᱢᱳᱴ, ᱢᱟᱱᱮ ᱵᱷᱤᱭᱩᱥ ᱡᱟᱹᱥᱛᱤ ᱦᱤᱡᱩᱜ ᱠᱟᱱ ᱨᱮᱦᱚᱸ ᱟᱵᱚᱣᱟᱜ ᱥᱟᱵᱥᱠᱨᱟᱭᱵᱟᱨ ᱪᱮᱫᱟᱜ ᱵᱷᱤᱭᱩᱥ ᱚᱱᱩᱡᱟᱭᱤ ᱵᱟᱝ ᱦᱤᱡᱩᱜ ᱠᱟᱱᱟ, ᱤᱱᱟᱹ ᱠᱚ ᱟᱯᱮ ᱛᱮᱦᱮᱧ ᱱᱤᱭᱟᱹ ᱵᱷᱤᱰᱤᱭᱳ ᱨᱮᱧ ᱞᱟᱹᱭ ᱟᱯᱮᱭᱟ᱾ ᱵᱷᱤᱰᱤᱭᱳ ᱠᱚ ᱡᱳᱨ ᱤᱱᱴᱟᱨ ᱧᱮᱞ ᱛᱟᱵᱚᱱ ᱯᱮ, ᱪᱮᱫᱟᱜ ᱥᱮ ᱱᱤᱭᱟᱹ ᱵᱷᱤᱰᱤᱭᱳ ᱨᱮ ᱤᱢᱯᱚᱨᱴᱮᱱᱴ ᱟᱵᱚ ᱛᱮᱦᱮᱧᱟᱜ ᱴᱚᱯᱤᱠ ᱤᱧ ᱞᱟᱹᱭ ᱟᱯᱮ ᱠᱟᱱᱟ ᱟᱨ ᱤᱧᱟᱹᱜ ᱯᱟᱦᱴᱟ ᱥᱮᱱ ᱠᱷᱚᱱ ᱟᱯᱮᱧ ᱥᱮᱭᱟᱨ ᱟᱯᱮᱭᱟ᱾ ᱛᱚ ᱜᱟᱛᱮ ᱠᱚ ᱧᱮᱞ ᱯᱮ, ᱯᱩᱭᱞᱩ ᱨᱮ ᱤᱧ ᱡᱩᱫᱤ ᱞᱟᱹᱭᱟ ᱟᱵᱚ ᱡᱟᱦᱟᱸ ᱞᱮᱝᱜᱩᱭᱮᱡᱽ ᱛᱮ ᱵᱷᱤᱰᱤᱭᱳ ᱛᱮᱭᱟᱨ ᱟᱵᱚ, ᱚᱱᱟ ᱯᱩᱭᱞᱩ ᱨᱮ ᱡᱩᱫᱤ ᱦᱤᱡᱩᱜ ᱟᱵᱚ ᱡᱮ ᱟᱵᱚ ᱡᱟᱦᱟᱸ ᱞᱮᱝᱜᱩᱭᱮᱡᱽ ᱛᱮ ᱵᱷᱤᱰᱤᱭᱳ ᱛᱮᱭᱟᱨ ᱟᱵᱚ, ᱟᱵᱚ ᱚᱱᱟ ᱞᱮᱝᱜᱩᱭᱮᱡᱽ ᱛᱮ ᱚᱞᱨᱮᱰᱤ ᱤᱭᱩᱴᱩᱵᱽ ᱨᱮ ᱚᱱᱟ ᱞᱮᱝᱜᱩᱭᱮᱡᱽ ᱛᱮ ᱮᱰ ᱠᱚᱨᱟ ᱵᱟᱹᱪᱩᱜ᱾ ᱤᱭᱩᱴᱩᱵᱽ ᱨᱮ ᱟᱹᱰᱤ ᱜᱟᱱ ᱞᱮᱝᱜᱩᱭᱮᱡᱽ ᱨᱮᱱᱟᱜ ᱵᱷᱟᱥᱟ ᱢᱟᱱᱮ ᱚᱴᱳᱢᱮᱴᱤᱠᱞᱤ ᱢᱮᱱᱟᱜᱼᱟ᱾ ᱤᱭᱩᱴᱩᱵᱽ ᱨᱮ ᱧᱮᱞᱟᱢ ᱟᱢ ᱥᱮᱴᱤᱝ ᱚᱯᱥᱮᱱ ᱨᱮ ᱪᱟᱞᱟᱣ ᱠᱟᱛᱮ ᱧᱮᱞᱟᱢ ᱤᱭᱩᱴᱩᱵᱽ ᱨᱮ ᱛᱤᱱᱟᱹᱜ ᱜᱟᱱ ᱞᱮᱝᱜᱩᱭᱮᱡᱽ ᱢᱮᱱᱟᱜᱼᱟ, ᱠᱤᱱᱛᱩ ᱟᱵᱚᱣᱟᱜ ᱥᱟᱱᱛᱟᱲᱤ ᱞᱮᱝᱜᱩᱭᱮᱡᱽ ᱫᱚ ᱮᱠᱷᱚᱱ ᱟᱹᱣᱨᱤ ᱱᱚᱰᱮ ᱥᱮᱞᱮᱫᱚᱜᱼᱟ᱾ ᱛᱚ ᱵᱩᱡᱽ ᱫᱟᱲᱮᱭᱟᱜ ᱠᱟᱱᱟ ᱯᱮ, ᱛᱚ ᱵᱟᱝ ᱥᱮᱞᱮᱫ ᱠᱟᱱ ᱨᱮᱦᱚᱸ ᱪᱤᱠᱟᱹᱜ ᱠᱟᱱᱟ, ᱟᱵᱚᱣᱟᱜ ᱚᱱᱟ ᱤᱭᱩᱴᱩᱵᱽ ᱯᱞᱟᱴᱯᱷᱚᱨᱢ ᱨᱮ ᱟᱵᱚ ᱮᱠᱴᱤᱵᱷ ᱤᱭᱩᱡᱟᱨ ᱠᱚ ᱪᱮᱫᱟᱜ ᱡᱟᱹᱥᱛᱤ ᱵᱟᱹᱪᱩᱜ ᱠᱚᱣᱟ? ᱧᱮᱞ ᱢᱮ, ᱟᱵᱚ ᱚᱞᱨᱮᱰᱤ ᱥᱢᱟᱨᱴᱯᱷᱳᱱ ᱡᱷᱚᱛᱚ ᱵᱮᱵᱚᱦᱟᱨ ᱤᱭᱩᱡᱽ ᱜᱮᱭᱟ ᱵᱚ, ᱛᱚ ᱤᱭᱩᱡᱽ ᱞᱮᱠᱷᱟᱱ ᱪᱤᱠᱟᱹᱜ ᱠᱟᱱᱟ, ᱟᱵᱚ ᱢᱳᱴ ᱢᱟᱴ ᱵᱷᱤᱰᱤᱭᱳ ᱠᱚ ᱧᱮᱞ ᱜᱮᱭᱟ᱾ ᱡᱟᱦᱟᱸᱭ ᱥᱟᱵ ᱤᱧ ᱴᱮᱠ ᱠᱮᱴᱟᱜᱚᱨᱤ ᱪᱮᱱᱮᱞ ᱟᱲᱟᱜ ᱠᱟᱫᱟ ᱥᱮ ᱚᱠᱚᱭ ᱡᱟᱦᱟᱸᱭ ᱠᱚᱢᱮᱰᱤ ᱠᱮᱴᱟᱜᱚᱨᱤ ᱥᱮ ᱟᱵᱟᱨ ᱮᱴᱟᱜ ᱮᱴᱟᱜ ᱠᱮᱴᱟᱜᱚᱨᱤ ᱡᱟᱦᱟᱸᱭ ᱞᱟᱲᱟ ᱠᱟᱫᱟ ᱠᱚ, ᱱᱩᱠᱩᱣᱟᱜ ᱦᱚᱸ ᱥᱮᱢ ᱯᱨᱚᱵᱞᱮᱢ᱾ ᱪᱮᱫ ᱯᱨᱚᱵᱞᱮᱢ? ᱡᱮ ᱟᱠᱚᱣᱟᱜ ᱪᱮᱱᱮᱞ ᱨᱮ ᱢᱳᱴ ᱢᱟᱴ ᱵᱷᱤᱭᱩᱥ ᱢᱟ ᱦᱤᱡᱩᱜ ᱠᱟᱱᱟ ᱠᱚ, ᱵᱷᱤᱭᱩᱥ ᱚᱱᱩᱡᱟᱭᱤ ᱥᱟᱵᱥᱠᱨᱟᱭᱵᱟᱨ ᱵᱟᱠᱚ ᱦᱤᱡᱩᱜ ᱠᱟᱱᱟ ᱠᱚ᱾ ᱚᱱᱟ ᱫᱚ ᱟᱢ ᱡᱩᱫᱤ ᱧᱮᱞᱟᱢ ᱟᱵᱚᱣᱟᱜ ᱥᱟᱱᱛᱟᱞᱤ ᱛᱮ ᱡᱟᱦᱟᱸ ᱥᱟᱱᱛᱟᱞᱤ ᱮᱱᱴᱟᱨᱴᱮᱱᱢᱮᱱᱴ ᱪᱮᱱᱮᱞ ᱢᱮᱱᱟᱜᱼᱟ, ᱴᱩᱰᱩ ᱠᱨᱤᱭᱮᱥᱚᱱ, ᱟᱭᱢᱟ ᱱᱚᱝᱠᱟᱱᱟᱜ ᱟᱹᱰᱤ ᱜᱟᱱ ᱪᱮᱱᱮᱞ ᱢᱮᱱᱟᱜᱼᱟ᱾ ᱛᱚ ᱚᱱᱟ ᱪᱮᱱᱮᱞ ᱠᱚ ᱧᱮᱞ ᱢᱮ, ᱱᱤᱛᱚᱜ ᱥᱟᱵᱥᱠᱨᱟᱭᱵᱟᱨ ᱛᱤᱱᱟᱹᱜ, ᱥᱟᱵᱥᱠᱨᱟᱭᱵᱟᱨ ᱢᱚᱴᱟᱢᱩᱴᱤ ᱵᱷᱟᱜᱤ ᱯᱚᱡᱤᱥᱚᱱ ᱨᱮ ᱢᱮᱱᱟᱜᱼᱟ᱾ ᱚᱱᱟ ᱚᱱᱩᱡᱟᱭᱤ ᱛᱮ ᱟᱵᱚᱣᱟᱜ ᱪᱮᱱᱮᱞ ᱠᱚ ᱪᱮᱫᱟᱜ ᱚᱱᱠᱟ ᱵᱟᱝ ᱜᱨᱳᱜ ᱠᱟᱱᱟ, ᱟᱵᱚᱣᱟᱜ ᱪᱮᱱᱮᱞ ᱨᱮ ᱪᱮᱫᱟᱜ ᱚᱱᱠᱟ ᱟᱠᱚᱣᱟᱜ ᱚᱱᱠᱟ ᱥᱟᱵᱥᱠᱨᱟᱭᱵᱟᱨ ᱩᱱᱟᱹᱜ ᱢᱮᱱᱟᱜ ᱠᱚᱣᱟ, ᱛᱚ ᱟᱵᱚᱣᱟᱜ ᱨᱮ ᱛᱤᱱᱟᱹᱜ 10, 20, 30, 100, ᱚᱱᱠᱟ 2000, 1000 ᱪᱮᱫᱟᱜ ᱦᱩᱭᱩᱜ ᱠᱟᱱᱟ? ᱚᱱᱟᱜᱮ, ᱚᱱᱟ ᱠᱷᱚᱱᱟᱜ ᱡᱟᱹᱥᱛᱤ ᱪᱮᱫᱟᱜ ᱵᱟᱝ ᱦᱩᱭᱩᱜ ᱠᱟᱱᱟ ᱞᱚᱜᱚᱱ? ᱠᱤᱱᱛᱩ ᱟᱢ ᱡᱩᱫᱤ ᱚᱱᱱᱚ ᱞᱮᱝᱜᱩᱭᱮᱡᱽ ᱛᱮᱢ ᱵᱷᱤᱰᱤᱭᱳ ᱛᱮᱭᱟᱨᱟ ᱥᱮ ᱚᱱᱱᱚ ᱦᱤᱱᱫᱤ ᱞᱮᱝᱜᱩᱭᱮᱡᱽ ᱛᱮ, ᱛᱟᱦᱚᱞᱮ ᱧᱮᱞᱟᱢ ᱟᱹᱰᱤ ᱞᱚᱜᱚᱱ ᱜᱮ ᱪᱮᱱᱮᱞ ᱜᱨᱳᱜ ᱛᱟᱢᱟ᱾ ᱚᱱᱟ ᱫᱚ 100% ᱥᱤᱭᱳᱨ, ᱚᱱᱟ ᱯᱨᱩᱯᱷ ᱠᱮ ᱥᱟᱛᱷ ᱤᱧ ᱞᱟᱹᱭ ᱮᱫᱟ᱾ ᱤᱧ ᱤᱧᱟᱹᱜ ᱢᱮᱫ ᱥᱟᱢᱟᱝ ᱨᱮ ᱧᱮᱞᱟᱭ, ᱤᱧ ᱡᱚᱠᱷᱚᱱᱤᱧ ᱪᱮᱱᱮᱞ ᱠᱨᱤᱭᱮᱴ ᱠᱟᱫᱟ, ᱤᱧᱟᱹᱜ ᱯᱚᱨᱮ ᱦᱚᱭᱛᱳ ᱟᱹᱰᱤ ᱟᱭᱢᱟ ᱦᱚᱲ ᱢᱮᱱᱟᱜ ᱠᱚᱣᱟ ᱱᱚᱝᱠᱟ ᱠᱨᱤᱭᱮᱴ ᱠᱟᱫᱟ ᱠᱚ, ᱠᱤᱱᱛᱩ ᱟᱠᱚ ᱫᱚ ᱠᱨᱤᱭᱮᱴ ᱠᱟᱫᱟ ᱠᱚ ᱦᱤᱱᱫᱤ ᱞᱮᱝᱜᱩᱭᱮᱡᱽ ᱛᱮ ᱥᱮ ᱵᱮᱝᱜᱚᱞᱤ ᱞᱮᱝᱜᱩᱭᱮᱡᱽ ᱛᱮ, ᱩᱲᱤᱭᱟ ᱞᱮᱝᱜᱩᱭᱮᱡᱽ ᱛᱮ, ᱡᱟᱦᱟᱸ ᱞᱮᱝᱜᱩᱭᱮᱡᱽ ᱛᱮᱜᱮ ᱟᱠᱚ ᱤᱭᱩᱡᱽ ᱮᱫᱟ ᱠᱚ, ᱟᱠᱚ ᱡᱟᱦᱟᱸ ᱞᱮᱝᱜᱩᱭᱮᱡᱽ ᱛᱮ ᱟᱠᱚ ᱫᱟᱲᱮᱭᱟᱜ ᱠᱟᱱᱟ ᱠᱚ, ᱚᱱᱟ ᱞᱮᱝᱜᱩᱭᱮᱡᱽ ᱛᱮ ᱨᱚᱲᱮᱫᱼᱟ ᱠᱚ, ᱟᱨ ᱚᱱᱟ ᱞᱮᱝᱜᱩᱭᱮᱡᱽ ᱛᱮᱜᱮ ᱪᱮᱱᱮᱞ ᱠᱨᱤᱭᱮᱴ ᱠᱟᱛᱮ ᱟᱠᱚ ᱨᱮᱜᱩᱞᱟᱨ ᱠᱤ ᱵᱷᱤᱰᱤᱭᱳ ᱟᱯᱞᱳᱰ ᱮᱫᱟ ᱠᱚ, ᱟᱯᱞᱳᱰ ᱠᱟᱛᱮ ᱟᱠᱚ ᱥᱟᱠᱥᱮᱥ ᱦᱚᱸ ᱧᱟᱢ ᱠᱟᱫᱟ ᱠᱚ᱾ ᱠᱤᱱᱛᱩ ᱟᱵᱚ ᱧᱮᱞ ᱢᱮ, ᱟᱵᱚ ᱥᱮᱭ ᱥᱮᱭ ᱠᱚᱱᱴᱮᱱᱴ ᱰᱟᱞᱟᱣ ᱠᱟᱛᱮ ᱨᱮᱦᱚᱸ ᱟᱵᱚ ᱥᱟᱱᱛᱟᱲᱤ ᱞᱮᱝᱜᱩᱭᱮᱡᱽ ᱛᱮ ᱪᱮᱱᱮᱞ ᱢᱟᱱᱮ ᱞᱚᱜᱚᱱ ᱞᱚᱜᱚᱱ ᱵᱟᱝ ᱜᱨᱳᱜ ᱠᱟᱱᱟ, ᱵᱩᱡᱽ ᱫᱟᱲᱮᱭᱟᱜ ᱠᱟᱱᱟ? ᱛᱚ ᱞᱚᱜᱚᱱ ᱞᱚᱜᱚᱱ ᱵᱟᱝ ᱜᱨᱳᱜ ᱠᱟᱱᱟ, ᱛᱚᱵᱮ ᱧᱮᱞ ᱢᱮ, ᱢᱚᱰᱟᱨᱱ ᱡᱟᱢᱟᱱᱟ ᱦᱮᱡ ᱟᱠᱟᱱᱟ, ᱛᱚᱵᱮ ᱮᱠᱴᱤᱵᱷ ᱢᱟᱱᱮ ᱤᱭᱩᱡᱟᱨ ᱠᱚ ᱵᱟᱲᱟᱭᱮᱫᱼᱟ ᱠᱚ ᱟᱵᱚ ᱚᱱᱟ ᱚᱱᱟ ᱠᱚ ᱥᱤᱠᱟᱹᱜ ᱠᱟᱜᱼᱟ, ᱟᱠᱚ ᱴᱷᱮᱱ ᱥᱮᱱᱚᱜ ᱠᱟᱱᱟ᱾ ᱚᱠᱟ ᱟᱨ ᱡᱟᱦᱟᱸᱭ ᱟᱱᱮ ᱵᱟᱞᱟ ᱱᱤᱭᱩ ᱡᱮᱱᱟᱨᱮᱥᱚᱱ ᱠᱚ ᱛᱟᱦᱮᱸ ᱠᱟᱱᱟ ᱠᱚ, ᱚᱠᱚᱭ ᱡᱟᱦᱟᱸᱭ ᱥᱟᱵ ᱢᱮ ᱵᱷᱤᱰᱤᱭᱳ ᱠᱚ ᱧᱮᱞ ᱠᱟᱛᱮ ᱤᱱᱥᱯᱟᱭᱟᱨ ᱠᱟᱱᱟ ᱠᱚ, ᱮᱭ ᱩᱱᱤ ᱪᱮᱫ ᱞᱮᱠᱟ ᱠᱟᱛᱮ ᱵᱷᱤᱰᱤᱭᱳ ᱛᱮᱭᱟᱨ ᱜᱮᱭᱟ, ᱪᱮᱫ ᱟᱯᱞᱳᱰ ᱮ, ᱩᱱᱤ ᱥᱟᱹᱨᱤ ᱥᱟᱹᱨᱤ ᱵᱚᱠᱟᱜ ᱠᱟᱱᱟᱭ, ᱚᱠᱟ ᱞᱟᱹᱭᱫᱟ ᱚᱱᱟ ᱠᱚ ᱥᱟᱹᱨᱤ ᱥᱮ ᱠᱷᱟᱹᱞᱤ, ᱚᱱᱠᱟ ᱦᱚᱭᱛᱳ ᱧᱮᱞ ᱧᱮᱞ ᱛᱮ, ᱧᱮᱞ ᱧᱮᱞ ᱛᱮ ᱪᱤᱠᱟᱹᱜ ᱠᱟᱱᱟ, ᱱᱮᱛᱟᱨ ᱠᱟᱹᱡ ᱜᱤᱫᱽᱨᱟᱹ ᱠᱚ ᱪᱮᱫᱚᱜ ᱠᱟᱱᱟ ᱠᱚ, ᱪᱮᱫ ᱠᱟᱛᱮ ᱟᱠᱚ ᱮᱵᱟᱨᱮ ᱩᱱᱠᱩ ᱦᱮᱡ ᱥᱟᱱᱟᱭᱮᱫ ᱠᱚᱣᱟ ᱡᱮ ᱟᱭᱢᱟ ᱤᱭᱩᱴᱩᱵᱽ ᱨᱮ ᱟᱠᱚ ᱦᱮᱡ ᱥᱟᱱᱟᱭᱮᱫ ᱠᱚᱣᱟ, ᱦᱮᱡ ᱠᱟᱛᱮ ᱪᱤᱠᱟᱹᱜ ᱠᱟᱱᱟ, ᱮᱵᱟᱨᱮ ᱱᱩᱠᱩ ᱠᱟᱹᱢᱤ ᱥᱟᱱᱟᱭᱮᱫ ᱠᱚᱣᱟ, ᱮᱵᱟᱨᱮ ᱪᱮᱫ ᱞᱮᱠᱟ ᱠᱟᱛᱮ ᱠᱟᱹᱢᱤᱭᱟᱠᱚ, ᱚᱱᱟ ᱟᱠᱚ ᱯᱨᱚᱵᱞᱮᱢ ᱨᱮ ᱧᱩᱨᱩᱜ ᱠᱟᱱᱟ ᱠᱚ᱾ ᱛᱚ ᱚᱱᱟ ᱫᱚ ᱯᱨᱚᱵᱞᱮᱢ ᱱᱚᱝᱠᱟ ᱯᱩᱭᱞᱩ ᱯᱩᱭᱞᱩ, ᱯᱨᱚᱛᱷᱚᱢ ᱯᱩᱭᱞᱩ ᱯᱩᱭᱞᱩ ᱧᱩᱨᱩᱜ ᱟᱠᱚ ᱮᱠᱪᱩᱭᱮᱞᱤ᱾ ᱛᱚᱵᱮ ᱟᱢ ᱤᱭᱩᱴᱩᱵᱽ ᱨᱮ ᱡᱚᱠᱷᱚᱱ ᱠᱟᱹᱢᱤᱭᱟᱯᱮ ᱥᱮ ᱡᱟᱦᱟᱸᱭ ᱜᱮ ᱯᱩᱭᱞᱩ ᱯᱩᱭᱞᱩ ᱡᱚᱠᱷᱚᱱ ᱦᱤᱡᱩᱜ ᱟᱭ ᱥᱮ ᱩᱱᱤ ᱯᱨᱚᱵᱞᱮᱢ ᱧᱩᱨᱩᱜ ᱟᱭ, ᱛᱚᱠᱷᱚᱱ ᱤᱭᱩᱴᱩᱵᱽ ᱨᱮ ᱩᱱᱤ ᱠᱟᱹᱢᱤ ᱠᱟᱹᱢᱤ ᱛᱮ ᱡᱚᱠᱷᱚᱱ ᱮᱠᱪᱩᱭᱮᱞᱤ ᱯᱨᱮᱠᱴᱤᱥ ᱩᱛᱟᱹᱨᱚᱜᱼᱟᱭ, ᱡᱚᱠᱷᱚᱱ ᱤᱭᱩᱴᱩᱵᱽ ᱨᱮ ᱟᱢ ᱡᱟᱦᱟᱸ ᱨᱮᱜᱮᱢ, ᱡᱟᱦᱟᱸ ᱯᱷᱤᱞᱰ ᱨᱮᱜᱮᱢ ᱠᱟᱹᱢᱤᱭᱟ, ᱡᱚᱠᱷᱚᱱ ᱟᱢ ᱯᱨᱮᱠᱴᱤᱥ, ᱠᱟᱹᱢᱤ ᱠᱟᱹᱢᱤ ᱛᱮ ᱡᱚᱠᱷᱚᱱ ᱯᱨᱮᱠᱴᱤᱥ ᱪᱟᱵᱟᱜ ᱟᱢ ᱥᱮ, ᱟᱫᱚ ᱟᱢᱟᱜ ᱱᱚᱣᱟ ᱪᱮᱛᱟᱱ ᱨᱮ ᱯᱩᱨᱟᱹ ᱟᱢᱟᱜ ᱱᱚᱞᱮᱡᱽ ᱦᱚᱸ ᱛᱟᱦᱮᱱᱟ, ᱯᱩᱨᱟᱹ ᱟᱢ ᱟᱫᱚ ᱮᱢᱱᱤ ᱜᱮ ᱟᱢ ᱚᱱᱟ ᱪᱮᱛᱟᱱ ᱨᱮ ᱯᱩᱨᱟᱹ ᱮᱢᱱᱤ ᱛᱮᱜᱮ ᱱᱚᱞᱮᱡᱽ ᱮᱢ ᱧᱟᱢᱟ᱾ ᱟᱢ ᱦᱮᱡ ᱠᱟᱹᱢᱤ ᱞᱮᱠᱷᱟᱱ ᱜᱮ ᱱᱚᱞᱮᱡᱽ ᱮᱢ ᱧᱟᱢᱟ, ᱟᱨ ᱱᱚᱞᱮᱡᱽ ᱧᱟᱢ ᱠᱟᱛᱮ ᱚᱱᱟ ᱟᱢᱟᱜ ᱱᱚᱞᱮᱡᱽ ᱜᱮ ᱟᱢᱟᱜ ᱵᱷᱤᱰᱤᱭᱳ ᱠᱚᱨᱮ ᱟᱢᱟᱜ, ᱟᱢ ᱡᱟᱦᱟᱸ ᱠᱮᱴᱟᱜᱚᱨᱤ ᱨᱮᱱᱟᱜ ᱜᱮ ᱵᱷᱤᱰᱤᱭᱳ ᱛᱮᱭᱟᱨᱟᱢ, ᱟᱢ ᱱᱚᱰᱮ ᱜᱮ ᱟᱢ ᱱᱚᱞᱮᱡᱽ ᱠᱚᱢ ᱥᱮᱭᱟᱨ ᱞᱟᱹᱜᱤᱫ ᱫᱟ, ᱦᱚᱲ ᱞᱟᱹᱜᱤᱫ ᱮᱢ ᱥᱮᱭᱟᱨᱟ ᱟᱨ ᱪᱮᱫ, ᱚᱱᱟᱜᱤᱧ ᱞᱟᱹᱭ ᱟᱯᱮ ᱠᱟᱱᱟ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ ᱟᱵᱚᱣᱟᱜ ᱤᱭᱩᱴᱩᱵᱽ ᱨᱮ, ᱟᱵᱚᱣᱟᱜ ᱤᱭᱩᱴᱩᱵᱽ ᱡᱟᱨᱱᱤ ᱨᱮ ᱟᱵᱚᱨᱮᱱ ᱥᱟᱵᱥᱠᱨᱟᱭᱵᱟᱨ ᱠᱚ ᱢᱟᱱᱮ ᱵᱷᱤᱭᱩᱥ ᱚᱱᱩᱡᱟᱭᱤ ᱵᱟᱠᱚ ᱦᱤᱡᱩᱜ ᱠᱟᱱᱟ ᱠᱚ᱾ ᱪᱮᱫᱟᱜ? ᱚᱱᱟᱜᱤᱧ ᱞᱟᱹᱭᱫᱟ, ᱟᱵᱚᱣᱟᱜ ᱵᱷᱤᱰᱤᱭᱳ ᱨᱮᱜᱮ ᱡᱮᱨᱚᱠᱚᱢ ᱥᱟᱵ ᱤᱧᱟᱹᱜ ᱵᱷᱤᱰᱤᱭᱳ ᱨᱮ ᱥᱟᱵ ᱤᱧᱟᱹᱜ ᱢᱤᱫᱴᱤᱝ ᱵᱷᱤᱰᱤᱭᱳ ᱢᱮᱱᱟᱜᱼᱟ, ᱚᱱᱟ ᱵᱷᱤᱰᱤᱭᱳ ᱨᱮ ᱵᱷᱤᱭᱩᱥ ᱦᱮᱡ ᱟᱠᱟᱱᱟ ᱠᱚ ᱡᱟᱹᱥᱛᱤ, ᱦᱚᱭᱛᱳ ᱢᱤᱫᱴᱤᱝ ᱵᱷᱤᱰᱤᱭᱳ ᱨᱮ ᱥᱟᱵ ᱢᱮ 2-3 ᱦᱟᱡᱟᱨ ᱵᱷᱤᱭᱩᱥ ᱦᱮᱡ ᱟᱠᱟᱱᱟ ᱠᱚ, ᱵᱷᱤᱭᱩᱥ ᱚᱱᱩᱡᱟᱭᱤ ᱦᱚᱭᱛᱳ ᱥᱟᱵᱥᱠᱨᱟᱭᱵᱟᱨ ᱦᱮᱡ ᱟᱠᱟᱱᱟ ᱠᱚ 10ᱴᱤ ᱛᱷᱮᱠᱮ 15ᱴᱤ᱾ ᱥᱟᱹᱨᱤᱜᱮ ᱚᱱᱟ ᱫᱚ ᱦᱩᱭᱩᱜ ᱠᱟᱱᱟ, ᱱᱚᱝᱠᱟ ᱜᱮ ᱦᱩᱭᱩᱜ ᱠᱟᱱᱟ, ᱯᱩᱨᱟᱹ ᱯᱨᱩᱯᱷ ᱠᱮ ᱥᱟᱛᱷ ᱤᱧ ᱞᱟᱹᱭᱟ ᱵᱟᱠᱤ ᱤᱧᱟᱹᱜ ᱵᱷᱤᱰᱤᱭᱳ ᱨᱮ ᱱᱚᱝᱠᱟ ᱦᱩᱭ ᱠᱟᱱᱟ, ᱟᱨ ᱟᱭᱢᱟ ᱦᱚᱲᱟᱜ ᱦᱚᱸ ᱤᱭᱩᱴᱩᱵᱽ ᱦᱮᱱᱟᱜᱼᱟ, ᱪᱮ ᱩᱱᱠᱩᱣᱟᱜ ᱵᱷᱤᱰᱤᱭᱳ ᱨᱮᱦᱚᱸ ᱱᱚᱝᱠᱟ ᱜᱮ ᱦᱩᱭᱩᱜ ᱠᱟᱱᱟ᱾ ᱛᱚ ᱢᱟᱱᱮ ᱵᱷᱤᱭᱩᱥ ᱚᱱᱩᱡᱟᱭᱤ ᱥᱟᱵᱥᱠᱨᱟᱭᱵᱟᱨ ᱵᱟᱠᱚ ᱦᱤᱡᱩᱜ ᱠᱟᱱᱟ ᱠᱚ, ᱟᱨ ᱦᱤᱡᱩᱜ ᱠᱟᱱ ᱨᱮᱦᱚᱸ ᱠᱚ ᱮᱢᱱᱤ ᱢᱤᱭᱩᱡᱤᱠ ᱥᱮᱨᱮᱧ ᱠᱤ ᱠᱚᱢᱮᱰᱤ ᱪᱮᱱᱮᱞ ᱨᱮᱦᱚᱸ ᱧᱮᱞᱟᱢ ᱩᱱᱟᱹᱜ ᱥᱮᱨᱚᱠᱚᱢ ᱥᱟᱵᱥᱠᱨᱟᱭᱵᱟᱨ ᱵᱟᱹᱪᱩᱜ ᱠᱚᱣᱟ᱾ ᱦᱤᱱᱫᱤ ᱵᱟᱝᱞᱟ ᱞᱮᱝᱜᱩᱭᱮᱡᱽ, ᱟᱞᱟᱫᱟ ᱞᱮᱝᱜᱩᱭᱮᱡᱽ ᱛᱮ ᱡᱩᱫᱤ ᱧᱮᱞᱟᱢ ᱩᱱᱠᱩᱣᱟᱜ ᱨᱮ ᱛᱤᱱᱟᱹᱜ ᱰᱷᱮᱨ ᱥᱟᱵᱥᱠᱨᱟᱭᱵᱟᱨ, ᱠᱤᱱᱛᱩ ᱟᱵᱚᱣᱟᱜ ᱨᱮ ᱵᱷᱤᱭᱩᱥ ᱦᱤᱡᱩᱜ ᱠᱟᱱᱟ, ᱥᱟᱵᱥᱠᱨᱟᱭᱵᱟᱨ ᱵᱟᱝ ᱦᱤᱡᱩᱜ ᱠᱟᱱᱟ, ᱟᱵᱟᱨ ᱞᱟᱭᱤᱠ ᱦᱚᱸ ᱰᱤᱥᱞᱟᱭᱤᱠ ᱦᱚᱸ᱾ ᱚᱱᱱᱚ ᱮᱞᱵᱟᱢ ᱠᱚᱨᱮ ᱡᱚᱠᱷᱚᱱ ᱟᱵᱚᱨᱮᱱ ᱠᱟᱥᱴ ᱨᱮᱱ ᱟᱵᱚᱣᱟᱜ ᱞᱮᱝᱜᱩᱭᱮᱡᱽ ᱛᱮ ᱡᱚᱠᱷᱚᱱ ᱵᱷᱤᱰᱤᱭᱳ ᱠᱚ ᱛᱮᱭᱟᱨᱮᱜᱼᱟ ᱠᱚ, ᱛᱚ ᱚᱱᱟ ᱵᱷᱤᱰᱤᱭᱳ ᱵᱷᱟᱜᱤ ᱜᱮᱭᱟ, ᱵᱷᱟᱜᱤ ᱜᱮᱭᱟ, ᱛᱚᱵᱮ ᱚᱱᱟ ᱵᱷᱤᱰᱤᱭᱳ ᱨᱮ ᱟᱹᱰᱤ ᱜᱟᱱ ᱵᱷᱤᱭᱩᱥ ᱦᱮᱡ ᱟᱠᱟᱱᱟ, ᱠᱤᱱᱛᱩ ᱞᱟᱭᱤᱠ ᱵᱟᱹᱪᱩᱜᱼᱟ᱾ ᱦᱚᱭᱛᱳ ᱫᱮᱠᱷᱟ ᱡᱟᱵᱮ 1 ᱠᱳᱴᱤ, 1 ᱠᱨᱳᱲ ᱢᱚᱛᱚ ᱦᱚᱭᱛᱳ ᱵᱷᱤᱭᱩᱥ ᱪᱟᱞᱟᱣ ᱟᱠᱟᱱᱟ ᱚᱱᱟ ᱵᱷᱤᱰᱤᱭᱳ ᱨᱮ, ᱠᱤᱱᱛᱩ ᱞᱟᱭᱤᱠ ᱧᱮᱞᱟᱢ 1 ᱞᱟᱠᱷ ᱦᱚᱸ ᱵᱟᱝ ᱯᱟᱨᱚᱢ ᱟᱠᱟᱱᱟ, ᱦᱚᱭᱛᱳ 60-70 ᱦᱟᱡᱟᱨ ᱚᱱᱮ ᱚᱱᱠᱟ ᱞᱟᱭᱤᱠ ᱪᱟᱞᱟᱣ ᱟᱠᱟᱱᱟ᱾ ᱟᱨ ᱠᱤᱱᱛᱩ ᱚᱱᱟ ᱡᱩᱫᱤ ᱟᱢ ᱡᱩᱫᱤ ᱮᱴᱟᱜ ᱠᱟᱥᱴ ᱨᱮᱱᱟᱜ ᱠᱤ ᱦᱤᱱᱫᱤ ᱠᱤ ᱤᱝᱞᱤᱥ ᱠᱤ ᱟᱨ ᱟᱞᱟᱫᱟ ᱠᱟᱥᱴ ᱡᱩᱫᱤ ᱧᱮᱞᱟᱢ ᱠᱤ ᱵᱮᱝᱜᱚᱞᱤ ᱡᱩᱫᱤ ᱧᱮᱞᱟᱢ, ᱚᱱᱟ ᱨᱮ ᱡᱩᱫᱤ 1 ᱠᱳᱴᱤ ᱵᱷᱤᱭᱩᱥ ᱪᱟᱞᱟᱜᱼᱟ ᱥᱮ, ᱚᱱᱟ ᱨᱮ 9 ᱵᱟᱝ ᱠᱟᱛᱮ ᱨᱮᱦᱚᱸ ᱯᱨᱟᱭ 70 ᱞᱟᱠᱷ ᱠᱷᱚᱱ ᱡᱟᱹᱥᱛᱤ ᱜᱮ ᱚᱱᱟᱨᱮ ᱞᱟᱭᱤᱠ ᱴᱟᱜ ᱜᱮ ᱦᱤᱡᱩᱜᱼᱟ, ᱠᱚᱢᱮᱱᱴ ᱦᱚᱸ ᱡᱟᱹᱥᱛᱤ ᱜᱮ ᱦᱤᱡᱩᱜ ᱜᱮᱭᱟ᱾ ᱛᱚ ᱵᱩᱡᱽ ᱫᱟᱲᱮᱭᱟᱜ ᱠᱟᱱᱟ ᱯᱮ᱾ ᱛᱚ ᱛᱮᱦᱮᱧᱟᱜ ᱵᱷᱤᱰᱤᱭᱳ ᱨᱮᱫᱚ ᱪᱮᱫ ᱤᱧ ᱞᱟᱹᱭᱟᱫ ᱯᱮᱭᱟ ᱡᱮ ᱟᱵᱚᱣᱟᱜ ᱪᱮᱫᱟᱜ ᱟᱵᱚᱨᱮᱱ ᱠᱟᱥᱴ ᱨᱮᱱ ᱪᱮᱫᱟᱜ ᱟᱵᱚᱣᱟᱜ ᱥᱟᱵᱥᱠᱨᱟᱭᱵᱟᱨ ᱠᱚ, ᱮᱠᱴᱤᱵᱷ ᱤᱭᱩᱡᱟᱨ ᱠᱚ ᱪᱮᱫᱟᱜ ᱠᱚᱢ ᱜᱮᱭᱟ ᱠᱚ, ᱤᱱᱟᱹ ᱥᱚᱵ ᱠᱷᱟᱹᱛᱤᱨ ᱛᱮᱜᱮ ᱟᱵᱚ ᱫᱚ ᱠᱚᱢ ᱜᱮᱭᱟ ᱠᱚ᱾ ᱴᱟᱭᱤᱢ ᱠᱚ ᱵᱟᱠᱚ ᱧᱟᱢᱟ ᱠᱚ, ᱚᱲᱟᱜ ᱨᱮᱱᱟᱜ ᱠᱟᱹᱢᱤ ᱠᱚ ᱦᱩᱭᱩᱜ ᱠᱟᱱᱟ, ᱛᱚ ᱟᱨᱦᱚᱸ ᱦᱮᱱᱛᱮᱱ ᱠᱤᱪᱷᱩ ᱟᱹᱰᱤ ᱨᱚᱠᱚᱢ ᱦᱮᱱᱟᱜ ᱠᱷᱟᱹᱛᱤᱨ ᱛᱮ ᱤᱭᱩᱴᱩᱵᱽ ᱨᱮ ᱡᱟᱹᱥᱛᱤ ᱥᱚᱢᱚᱭ ᱵᱟᱠᱚ ᱵᱤᱛᱟᱹᱣ ᱫᱟᱲᱮᱭᱟᱜ ᱠᱟᱱᱟ ᱠᱚ᱾ ᱟᱨ ᱵᱟᱠᱚ ᱵᱤᱛᱟᱹᱣ ᱫᱟᱲᱮᱭᱟᱜ ᱠᱟᱱ ᱠᱷᱟᱹᱛᱤᱨ ᱛᱮᱜᱮ ᱟᱵᱚᱣᱟᱜ ᱤᱭᱩᱴᱩᱵᱽ ᱨᱮ ᱰᱷᱮᱨ ᱤᱭᱩᱡᱟᱨ ᱠᱚ ᱵᱟᱹᱪᱩᱜ ᱠᱚᱣᱟ, ᱟᱨ ᱵᱟᱹᱪᱩᱜ ᱠᱚ ᱠᱷᱟᱹᱛᱤᱨ ᱛᱮᱜᱮ ᱟᱵᱚᱣᱟᱜ ᱵᱷᱤᱰᱤᱭᱳ ᱠᱚ ᱵᱟᱝ ᱨᱮᱝᱠᱚᱜ ᱠᱟᱱᱟ, ᱦᱚᱲ ᱪᱚᱴ ᱠᱚᱨᱮ ᱟᱨᱠᱤ ᱵᱟᱝ ᱨᱮᱝᱠᱚᱜ ᱠᱟᱱ ᱛᱟᱵᱚᱱᱟ᱾ ᱛᱚᱵᱮ ᱨᱮᱝᱠᱚᱜᱼᱟ, ᱟᱯᱮᱭᱟᱜ ᱢᱚᱱᱮᱨᱮ ᱟᱥ ᱠᱩᱠᱢᱩ ᱡᱩᱫᱤ ᱢᱮᱱᱟᱜ ᱛᱟᱯᱮᱭᱟ, ᱢᱤᱫ ᱚᱵᱚᱥᱥᱳᱭ ᱥᱟᱠᱥᱮᱥ ᱯᱮ ᱧᱟᱢᱟ ᱯᱮ, ᱤᱧ ᱜᱮᱨᱮᱱᱴᱤ ᱠᱮ ᱥᱟᱛ ᱤᱧ ᱟᱯᱮᱧ ᱞᱟᱹᱭ ᱟᱯᱮ ᱠᱟᱱᱟ᱾ ᱟᱯᱮ ᱠᱚᱱᱴᱤᱱᱤᱭᱩ ᱠᱟᱹᱢᱤ ᱤᱫᱤ ᱯᱮ, ᱚᱵᱚᱥᱥᱳᱭ ᱦᱟᱱᱟ ᱱᱚᱣᱟ ᱠᱳᱱᱳ ᱵᱟᱝ ᱪᱤᱱᱛᱟᱹ ᱠᱟᱛᱮ ᱟᱯᱮ ᱠᱚᱱᱴᱤᱱᱤᱭᱩ ᱠᱟᱹᱢᱤ ᱤᱫᱤ ᱯᱮ, ᱚᱵᱚᱥᱥᱳᱭ ᱢᱤᱫ ᱫᱤᱱ ᱵᱟᱝ ᱢᱤᱫ ᱫᱤᱱ ᱥᱟᱠᱥᱮᱥ ᱧᱟᱢᱟ ᱯᱮ᱾ ᱛᱮᱦᱮᱧᱟᱜ ᱵᱷᱤᱰᱤᱭᱳ ᱠᱷᱚᱱᱟᱜ ᱡᱩᱫᱤ ᱡᱟᱦᱟᱱᱟᱜ ᱤᱧᱟᱹᱜ ᱱᱚᱞᱮᱡᱽ ᱥᱮᱭᱟᱨ ᱟᱯᱮᱭᱟᱹᱧ, ᱡᱟᱦᱟᱸ ᱛᱮᱦᱮᱧᱟᱜ ᱱᱤᱭᱟᱹ ᱵᱷᱤᱰᱤᱭᱳ ᱠᱷᱚᱱ ᱡᱩᱫᱤ ᱠᱟᱹᱴᱤᱡ ᱦᱚᱸᱠᱚ ᱥᱤᱠᱷᱟᱹᱣ ᱫᱟᱲᱮ ᱠᱟᱫᱟ ᱯᱮ, ᱛᱟᱦᱚᱞᱮ ᱵᱷᱤᱰᱤᱭᱳ ᱨᱮ ᱢᱤᱫᱴᱤᱡ ᱞᱟᱭᱤᱠ ᱢᱟᱨᱟ ᱠᱟᱛᱮ ᱥᱟᱵᱥᱠᱨᱟᱭᱤᱵ ᱫᱚ ᱵᱟᱝ ᱯᱮ ᱦᱤᱲᱤᱧᱟ᱾ ᱟᱯᱮ ᱡᱩᱫᱤ ᱡᱟᱦᱟᱱᱟᱜ ᱠᱚᱥᱪᱮᱱ ᱢᱮᱱᱟᱜ ᱠᱷᱟᱱ, ᱛᱟᱦᱚᱞᱮ ᱵᱷᱤᱰᱤᱭᱳ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭᱟᱹᱧ ᱯᱮ᱾ ᱤᱧ ᱚᱱᱟ ᱠᱚᱢᱮᱱᱴ ᱨᱮᱱᱟᱜ ᱱᱮᱠᱥᱴ ᱴᱟᱭᱤᱢ ᱚᱱᱟ ᱵᱷᱤᱰᱤᱭᱳ ᱵᱮᱱᱟᱣ ᱨᱮᱱᱟᱜ ᱪᱮᱥᱴᱟᱭᱟᱹᱧ, ᱠᱤᱝᱵᱟ ᱚᱱᱟ ᱠᱚᱢᱮᱱᱴ ᱨᱮᱱᱟᱜ ᱨᱤᱯᱞᱟᱭ ᱮᱢ ᱨᱮᱱᱟᱜ ᱪᱮᱥᱴᱟᱭᱟᱹᱧ᱾ ᱟᱯᱮ ᱡᱟᱦᱟᱸ ᱠᱤᱪᱷᱩ ᱡᱩᱫᱤ ᱵᱟᱲᱟᱭ ᱢᱮᱱᱟᱜ ᱛᱟᱯᱮᱭᱟ, ᱛᱚ ᱟᱥᱚᱜ ᱠᱟᱹᱱᱟᱹᱧ ᱛᱮᱦᱮᱧ ᱱᱤᱭᱟᱹ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾ ᱛᱚ ᱱᱟᱯᱟᱭ ᱢᱟ ᱱᱮᱠᱥᱴ ᱵᱷᱤᱰᱤᱭᱳ ᱨᱮ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾